ᱞᱟᱹᱜᱤᱫ ᱴᱮᱠᱥᱤ ᱥᱮᱨᱮᱧ ᱢᱟᱹᱡᱷᱤ ᱦᱚᱯᱚᱱ ᱱᱩᱠᱤᱱ ᱵᱤᱱ ᱧᱮᱞᱮᱫ ᱠᱤᱱ ᱠᱩᱲᱫᱟᱹ ᱠᱚ ᱵᱚᱞᱮ, ᱱᱩᱠᱤᱱ ᱫᱚ ᱦᱟᱸᱜ ᱜᱚᱬᱮᱥᱚᱨ ᱥᱚᱨᱮᱱ ᱛᱟᱹᱠᱤᱱ, ᱱᱩᱠᱤᱱ ᱫᱚ ᱦᱟᱸᱜ ᱢᱟᱨᱮ ᱢᱟᱹᱡᱷᱤ ᱴᱮᱠᱥᱤ ᱥᱮᱨᱮᱧ᱾ ᱟᱨ ᱦᱟᱱᱟ ᱫᱷᱟᱨᱮ ᱢᱮᱱᱟᱜ ᱠᱤᱱ, ᱱᱩᱠᱤᱱ ᱫᱚ ᱦᱟᱸᱜ ᱥᱩᱱᱟᱨᱟᱢ ᱵᱟᱥᱠᱮ ᱜᱚᱢᱠᱮ ᱛᱟᱹᱠᱤᱱ, ᱱᱩᱠᱤᱱ ᱫᱚ ᱦᱟᱸᱜ ᱱᱤᱛ ᱨᱮᱱ ᱢᱟᱹᱡᱷᱤ ᱵᱟᱵᱟ ᱛᱟᱹᱠᱤᱱ᱾ ᱟᱫᱚ ᱱᱩᱠᱤᱱᱟᱜ ᱠᱩᱨᱩᱢᱩᱴᱩ ᱜᱚᱲᱚ ᱥᱚᱯᱚᱦᱚᱫ ᱟᱨ ᱵᱟᱝ ᱢᱮᱱ ᱠᱟᱛᱮ ᱟᱞᱮ ᱴᱮᱠᱥᱤ ᱥᱮᱨᱮᱧ ᱢᱟᱹᱡᱷᱤ ᱦᱚᱯᱚᱱ ᱠᱚ ᱥᱟᱞᱟᱜ ᱛᱮ ᱛᱮᱦᱮᱧ ᱨᱟᱭᱨᱚᱝᱯᱩᱨ ᱜᱩᱸᱰᱩ ᱨᱮ 1949 ᱢᱚᱥᱤᱭᱟ ᱨᱮ ᱡᱟᱦᱟᱸ ᱟᱹᱫᱤᱵᱟᱹᱥᱤ ᱟᱵᱚᱨᱮᱱ ᱠᱚ ᱥᱚᱦᱤᱫ ᱞᱮᱱᱟ, ᱚᱱᱟ ᱡᱟᱭᱜᱟ ᱨᱮ ᱩᱱᱠᱩᱣᱟᱜ ᱥᱚᱦᱤᱫ ᱫᱤᱵᱚᱥ ᱯᱟᱞᱚᱱ ᱟᱨ ᱩᱱᱠᱩᱣᱟᱜ ᱵᱚᱸᱜᱟ ᱵᱩᱨᱩ ᱞᱟᱹᱜᱤᱫ ᱟᱞᱮ ᱱᱟᱦᱟᱜ ᱞᱮ ᱩᱰᱩᱠ ᱟᱠᱟᱱᱟ ᱱᱤᱛ ᱫᱚ ᱜᱩᱸᱰᱩᱨᱮ ᱴᱟᱺᱰᱤ ᱛᱮ᱾ ᱡᱟᱭᱦᱳᱠ, ᱱᱤᱛᱚᱜ ᱫᱚ ᱱᱟᱦᱟᱜ ᱵᱤᱥᱚᱭ ᱞᱮ ᱥᱮᱴᱮᱨ ᱡᱟᱣᱨᱟ ᱠᱮᱜᱼᱟ, ᱟᱨ ᱠᱤᱪᱷᱩ ᱜᱷᱟᱹᱲᱤᱡ ᱠᱷᱟᱱ ᱜᱮᱞᱮ ᱥᱮᱴᱮᱨᱟ᱾ ᱛᱚ ᱟᱯᱮ ᱱᱤᱛᱚᱜᱟᱜ ᱥᱤᱪᱩᱭᱮᱥᱚᱱ ᱯᱮ ᱧᱮᱞᱮᱫ ᱜᱮᱭᱟ, ᱟᱵᱚ ᱧᱮᱞ ᱛᱟᱵᱚ ᱯᱮ, ᱛᱤᱱ ᱡᱚᱦᱚᱜ ᱯᱨᱚᱛᱷᱚᱢ ᱤᱝᱨᱮᱡᱽ ᱱᱚᱣᱟ ᱵᱷᱟᱨᱚᱛ ᱨᱮ ᱨᱟᱡᱽ ᱞᱮᱫᱼᱟ, ᱩᱱ ᱡᱚᱦᱚᱜ ᱦᱚᱸ ᱟᱹᱫᱤᱵᱟᱹᱥᱤ ᱦᱚᱲ ᱠᱚ ᱪᱮᱛᱟᱱ ᱨᱮᱜᱮ ᱟᱸᱫᱟᱜ ᱠᱚᱪᱞᱚᱱ ᱟᱹᱰᱤ ᱡᱳᱨᱥᱳᱨ ᱛᱟᱦᱮᱸ ᱠᱟᱱᱟ᱾ ᱟᱨ ᱡᱮᱦᱮᱛᱩ ᱤᱝᱨᱮᱡᱽ ᱫᱚ ᱡᱩᱫᱤ ᱵᱤ ᱵᱷᱟᱨᱚᱛ ᱛᱮᱦᱮᱧ ᱮ ᱵᱟᱹᱜᱤ ᱟᱠᱟᱫ, ᱵᱷᱟᱨᱚᱛ ᱛᱮᱦᱮᱧ ᱥᱣᱟᱫᱷᱤᱱ ᱟᱠᱟᱱᱟ, ᱛᱚᱵᱮ ᱱᱚᱰᱮ ᱫᱚ ᱢᱩᱠᱷᱭᱚ ᱮᱱᱮᱢ ᱫᱚ ᱛᱟᱦᱮᱸ ᱠᱟᱱᱟ ᱟᱵᱚ ᱟᱹᱫᱤᱵᱟᱹᱥᱤ ᱦᱚᱲᱟᱜ ᱜᱮ᱾ ᱟᱨ ᱯᱩᱭᱞᱩ ᱫᱚ ᱱᱩᱠᱩ ᱟᱹᱫᱤᱵᱟᱹᱥᱤ ᱦᱚᱲ ᱜᱮ ᱤᱝᱨᱮᱡᱽ ᱵᱤᱨᱩᱫᱽ ᱛᱮᱠᱚ ᱞᱟᱹᱲᱦᱟᱹᱭ ᱞᱮᱫᱼᱟ ᱠᱚ, ᱤᱝᱨᱮᱡᱽ ᱥᱟᱞᱟᱜ ᱠᱚ ᱞᱟᱹᱲᱦᱟᱹᱭ ᱞᱮᱫᱼᱟ ᱠᱚ᱾ ᱤᱠᱷᱟᱹᱱ ᱟᱵᱚ ᱟᱹᱫᱤᱵᱟᱹᱥᱤ ᱨᱮᱱ ᱥᱚᱦᱤᱫ ᱟᱠᱟᱱ ᱦᱚᱲ ᱦᱚᱸ ᱱᱤᱛ ᱫᱷᱟᱹᱵᱤᱡ, ᱱᱤᱛᱚᱜ ᱦᱚᱸ ᱟᱵᱚ ᱤᱛᱤᱦᱟᱥ ᱯᱨᱤᱥᱴᱷᱟ ᱨᱮ ᱯᱩᱨᱟᱹ ᱢᱟᱛᱨᱟ ᱨᱮᱫᱚ ᱡᱟᱭᱜᱟ ᱟᱹᱣᱨᱤ ᱠᱚ ᱮᱢᱟ᱾ ᱛᱚᱵᱮ ᱱᱤᱛᱚᱜ ᱩᱲᱤᱥᱥᱟ ᱥᱚᱨᱠᱟᱨ ᱦᱩᱭᱮᱱ ᱠᱤ ᱵᱷᱟᱨᱚᱛ ᱥᱚᱨᱠᱟᱨ ᱦᱩᱭᱮᱱ, ᱟᱵᱚ ᱟᱹᱫᱤᱵᱟᱹᱥᱤ ᱫᱚ ᱩᱱᱟᱹᱜ ᱪᱚᱨᱚᱠ ᱫᱚ ᱟᱡᱟᱜ ᱢᱮᱫ ᱛᱮ ᱵᱟᱭ ᱧᱮᱞᱮᱫ ᱠᱚᱣᱟ, ᱟᱵᱚ ᱫᱚ ᱦᱚᱲ ᱨᱩᱯ ᱛᱮᱦᱚᱸ ᱵᱟᱭ ᱧᱮᱞᱮᱫ ᱠᱚᱣᱟ᱾ ᱟᱯᱮ ᱯᱮ ᱪᱤᱱᱛᱟᱹ ᱠᱟᱱᱟ, ᱟᱵᱚ ᱱᱤᱛᱚᱜᱤᱡ ᱨᱟᱥᱴᱨᱚᱯᱚᱛᱤ ᱫᱤᱫᱤ ᱫᱨᱚᱯᱚᱫᱤ ᱢᱩᱨᱢᱩ ᱛᱤᱠᱤᱱ ᱦᱚᱸ ᱱᱚᱜᱼᱚᱭ ᱡᱮ ᱪᱟᱞᱟᱣᱮᱱ ᱨᱟᱢ ᱢᱚᱱᱫᱤᱨ ᱨᱮ ᱩᱫᱽᱜᱷᱟᱴᱚᱱ ᱨᱮ ᱵᱟᱝ ᱠᱚ ᱱᱮᱣᱛᱟ ᱞᱮᱫ ᱠᱤᱱᱟ᱾ ᱠᱷᱟᱱ ᱫᱚ ᱟᱹᱫᱤᱵᱟᱹᱥᱤ ᱫᱚ ᱟᱠᱚᱣᱟᱜ ᱢᱮᱫ ᱛᱮᱫᱚ ᱯᱟᱞᱮ ᱦᱚᱲ ᱫᱚᱵᱚ ᱵᱟᱝ ᱠᱟᱱᱟ ᱥᱮ ᱪᱮᱫ, ᱟᱹᱞᱤᱧ ᱚᱱᱟ ᱦᱚᱸ ᱵᱟᱹᱞᱤᱧ ᱪᱤᱱᱛᱟᱹ ᱜᱟᱱᱮᱜᱼᱟ᱾ ᱟᱵᱚ ᱴᱳᱴᱟᱞ ᱵᱷᱟᱨᱚᱛ ᱵᱚᱨᱥᱚ ᱨᱮ ᱡᱩᱫᱤ ᱵᱤ ᱢᱤᱫᱴᱟᱝ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱭᱟ ᱥᱩᱨ ᱫᱤᱱ ᱨᱮᱜᱮ, ᱩᱱᱤ ᱦᱚᱸ ᱛᱟᱵᱚ ᱠᱚ ᱡᱤᱦᱚᱞ ᱠᱮᱫᱮᱭᱟ ᱠᱚ᱾ ᱡᱩᱫᱤ ᱩᱱᱠᱩ ᱞᱮᱠᱟᱱ ᱦᱚᱲ ᱱᱚᱣᱟ ᱵᱷᱟᱨᱚᱛ ᱵᱚᱨᱥᱚ ᱨᱮ ᱟᱠᱚᱣᱟᱜ ᱦᱚᱠ ᱚᱫᱷᱤᱠᱟᱨ ᱠᱷᱟᱹᱛᱤᱨ ᱡᱩᱫᱤ ᱠᱚ ᱞᱟᱹᱲᱦᱟᱹᱭᱟᱠᱚ, ᱛᱚᱵᱮ ᱟᱵᱚ ᱢᱟ ᱢᱤᱫᱴᱤᱡ ᱥᱟᱫᱷᱟᱨᱚᱱ ᱦᱚᱲ ᱠᱟᱱᱟ ᱵᱚ, ᱟᱵᱚ ᱪᱮᱫ ᱵᱚ ᱪᱤᱠᱟᱹ ᱫᱟᱲᱮᱭᱟᱜᱼᱟ? ᱚᱱᱟᱛᱮ ᱟᱹᱫᱤᱵᱟᱹᱥᱤ ᱠᱚ ᱟᱵᱚᱨᱮᱱ ᱦᱟᱯᱲᱟᱢ ᱡᱟᱦᱟᱸ ᱵᱟᱝ ᱵᱚ ᱢᱮᱱ ᱥᱟᱹᱨᱟᱹᱭᱠᱮᱞᱟ ᱦᱩᱭᱩᱜ, ᱜᱩᱸᱰᱩᱨᱤᱭᱟᱹ ᱴᱟᱺᱰᱤ ᱦᱩᱭᱩᱜ, ᱡᱟᱦᱟᱸ ᱨᱮ ᱜᱚᱡ ᱵᱩᱨᱩ ᱟᱠᱟᱱ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ, ᱯᱷᱩᱞᱳ ᱡᱷᱟᱱᱳ, ᱵᱤᱨᱥᱟ ᱢᱩᱱᱰᱟᱹ ᱟᱨ ᱵᱟᱝ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱠᱩ ᱠᱚ ᱩᱨᱩᱢ ᱫᱚᱦᱚ ᱫᱚ ᱟᱵᱚᱣᱟᱜ ᱢᱩᱠᱷᱭᱚ ᱠᱟᱹᱢᱤ ᱠᱟᱱᱟ᱾ ᱟᱨ ᱡᱩᱫᱤ ᱩᱱᱠᱩ ᱵᱟᱵᱚ ᱩᱭᱦᱟᱹᱨ ᱠᱚᱣᱟ, ᱛᱮᱦᱮᱧ ᱦᱚᱭᱛᱳ ᱟᱵᱚ ᱵᱷᱟᱨᱚᱛ ᱵᱚᱨᱥᱚ ᱨᱮ ᱟᱹᱫᱤᱵᱟᱹᱥᱤ ᱧᱩᱛᱩᱢ ᱦᱚᱸ ᱞᱳᱯᱚᱜᱼᱟ ᱢᱮᱱᱛᱮ ᱤᱧᱟᱹᱜ ᱫᱚ ᱠᱷᱩᱵ ᱟᱥᱟ ᱢᱮᱱᱟᱜᱼᱟ᱾ ᱠᱟᱨᱚᱱ ᱟᱠᱚᱨᱮᱱ ᱦᱚᱲ ᱫᱚ ᱟᱠᱚ ᱡᱟᱦᱟᱸ ᱢᱟᱫᱽᱫᱷᱚᱢ ᱛᱮᱜᱮ ᱟᱠᱚ ᱠᱚ ᱫᱮᱵᱟ ᱥᱮᱵᱟᱭᱮᱫ ᱠᱚᱜᱮᱭᱟ ᱟᱨ ᱩᱱᱠᱩ ᱫᱚᱠᱚ ᱩᱨᱩᱢᱮᱫ ᱠᱚᱜᱮᱭᱟ ᱠᱚ᱾ ᱢᱮᱱᱠᱷᱟᱱ ᱟᱵᱚ ᱟᱹᱫᱤᱵᱟᱹᱥᱤ ᱞᱟᱹᱜᱤᱫ ᱠᱚᱫᱚ ᱠᱮᱵᱚᱞ ᱟᱹᱫᱤᱵᱟᱹᱥᱤ ᱦᱚᱲ ᱦᱚᱸ ᱱᱤᱛᱚᱜ ᱵᱟᱝ ᱵᱚ ᱡᱩᱢᱤᱫᱚᱜ ᱠᱟᱱᱟ᱾ ᱵᱚᱭᱦᱟ ᱠᱚ, ᱪᱚᱞᱚ ᱡᱚᱛᱚ ᱦᱚᱲ ᱜᱮᱵᱚ ᱡᱩᱢᱤᱫᱚᱜ ᱢᱟ᱾ ᱟᱨ ᱟᱵᱚ ᱜᱚᱡ ᱟᱠᱟᱱ ᱵᱩᱨᱩ ᱟᱠᱟᱱ ᱟᱵᱚ ᱱᱚᱣᱟ ᱫᱤᱥᱚᱢ ᱠᱷᱟᱹᱛᱤᱨ, ᱥᱟᱶᱛᱟ ᱠᱷᱟᱹᱛᱤᱨ ᱡᱟᱦᱟᱸᱭ ᱦᱚᱸ ᱡᱤᱵᱚᱱ ᱠᱚ ᱮᱢ ᱞᱮᱫ, ᱩᱱᱠᱩ ᱫᱚ ᱟᱠᱚ ᱜᱩᱡᱩᱜ ᱫᱤᱱ ᱟᱨ ᱡᱚᱱᱚᱢ ᱫᱤᱱ ᱫᱚᱵᱚ ᱩᱭᱦᱟᱹᱨ ᱛᱟᱠᱚ ᱢᱟ᱾ ᱛᱚᱵᱮ ᱮᱱᱟᱜ ᱜᱮ ᱟᱵᱚ ᱟᱵᱚᱣᱟᱜ ᱦᱚᱠ ᱚᱫᱷᱤᱠᱟᱨ ᱵᱚ ᱴᱷᱤᱠᱟᱹ ᱫᱟᱲᱮᱭᱟᱜᱼᱟ ᱯᱨᱚᱠᱨᱤᱛᱤ ᱨᱮ ᱪᱮᱫ ᱠᱟᱱ ᱛᱟᱵᱚᱱᱟ᱾ ᱠᱟᱨᱚᱱ ᱩᱱᱠᱩ ᱩᱭᱦᱟᱹᱨ ᱠᱟᱛᱮ ᱫᱚ ᱦᱚᱠ ᱚᱫᱷᱤᱠᱟᱨ ᱫᱚ ᱵᱟᱵᱚ ᱧᱟᱢᱟ᱾ ᱛᱚ ᱩᱱᱠᱩ ᱩᱭᱦᱟᱹᱨ ᱞᱮᱠᱚ ᱠᱷᱟᱱ ᱵᱚ ᱴᱷᱤᱠᱟᱹᱭᱟ ᱡᱮ ᱯᱨᱚᱠᱨᱤᱛᱤ ᱨᱮ ᱩᱱᱠᱩ ᱟᱠᱚ ᱡᱤᱵᱚᱱ ᱠᱚ ᱮᱢ ᱟᱠᱟᱫ ᱪᱮᱫ ᱠᱷᱟᱹᱛᱤᱨ, ᱤᱱᱟᱹᱜ ᱵᱚ ᱴᱷᱤᱠᱟᱹ ᱞᱮᱠᱷᱟᱱ ᱵᱚ ᱴᱷᱤᱠᱟᱹ ᱫᱟᱲᱮᱭᱟᱜᱼᱟ ᱡᱮ ᱯᱨᱚᱠᱨᱤᱛᱤ ᱨᱮ ᱥᱟᱹᱨᱤᱜᱮ ᱱᱚᱣᱟ ᱵᱷᱟᱨᱚᱛ ᱵᱚᱨᱥᱚ ᱥᱟᱫᱷᱤᱱ ᱟᱨ ᱵᱟᱝ ᱟᱹᱫᱤᱵᱟᱹᱥᱤᱭᱟᱜ ᱦᱚᱠ ᱚᱫᱷᱤᱠᱟᱨ ᱠᱷᱟᱹᱛᱤᱨ ᱟᱠᱚ ᱪᱮᱫ ᱠᱚ ᱪᱤᱠᱟᱹᱭᱟ ᱟᱨ ᱟᱵᱚ ᱱᱤᱛᱚᱜ ᱪᱮᱫ ᱠᱚ ᱪᱤᱠᱟᱹᱭᱟ ᱚᱱᱟ ᱵᱚ ᱪᱤᱠᱟᱹᱭᱟ᱾ ᱚᱱᱟ ᱛᱮᱜᱮ ᱥᱟᱱᱟᱢ ᱟᱹᱫᱤᱵᱟᱹᱥᱤ ᱵᱚᱭᱦᱟ ᱠᱚ ᱢᱤᱥᱤ ᱠᱚ, ᱡᱟᱦᱟᱸᱭ ᱠᱚ ᱱᱚᱣᱟ ᱵᱷᱤᱰᱤᱭᱳ ᱵᱚ ᱧᱮᱞᱮᱫ ᱛᱟᱵᱚᱱᱟ, ᱛᱮᱦᱮᱧ ᱡᱩᱫᱤ ᱵᱟᱝ ᱯᱮ ᱥᱮᱴᱮᱨ ᱫᱟᱲᱮᱭᱟᱜ ᱠᱟᱱ ᱛᱟᱵᱚᱱᱟ ᱜᱩᱸᱰᱩᱨᱤᱭᱟᱹ ᱴᱟᱺᱰᱤ ᱨᱮ, ᱛᱚᱵᱮ ᱚᱲᱟᱜ ᱨᱮ ᱵᱟᱝ ᱡᱟᱦᱟᱸ ᱨᱮ ᱢᱮᱱᱟᱜ ᱯᱮᱭᱟ ᱚᱸᱰᱮ ᱨᱮᱦᱚᱸ ᱢᱤᱫ ᱥᱮᱠᱮᱱᱰ ᱩᱱᱠᱩ ᱧᱩᱛᱩᱢ ᱛᱮ ᱛᱤᱸᱜᱩ ᱠᱟᱛᱮ ᱛᱷᱤᱨ ᱠᱟᱛᱮ ᱛᱤᱸᱜᱩ ᱞᱮᱱᱠᱷᱟᱱ ᱯᱟᱞᱮ ᱩᱱᱠᱩ ᱧᱩᱛᱩᱢ ᱛᱮ ᱢᱤᱫ ᱰᱚᱸᱰᱮᱠ ᱢᱮᱫ ᱡᱟᱹᱯᱤᱫ ᱞᱮᱠᱷᱟᱱ ᱯᱟᱞᱮ ᱛᱚ ᱵᱚ ᱴᱷᱤᱠᱟᱹ ᱫᱟᱲᱮᱭᱟᱜᱼᱟ ᱯᱨᱚᱠᱨᱤᱛᱚ ᱨᱮ ᱟᱵᱚ ᱡᱟᱦᱟᱸᱭ ᱠᱚ ᱥᱚᱦᱤᱫ ᱟᱠᱟᱱ ᱱᱟᱥᱮᱭᱟᱜ ᱡᱤᱵᱚᱱ ᱠᱚ ᱮᱢ ᱟᱠᱟᱫ ᱯᱟᱞᱮ ᱦᱟᱨᱟ ᱵᱩᱨᱩ ᱨᱮ ᱥᱟᱱᱛᱤ ᱨᱮᱵᱚ ᱛᱟᱦᱮᱱᱟ᱾ ᱢᱟ ᱛᱚᱵᱮ ᱟᱞᱮ ᱜᱮ RCC ᱵᱩᱡᱷᱟᱹᱣ ᱠᱷᱚᱱ ᱥᱮᱴᱮᱨ ᱞᱮᱱᱠᱷᱟᱱ ᱫᱩᱨᱮ ᱴᱟᱺᱰᱤ ᱛᱮ ᱞᱟᱭᱤᱵᱷ ᱪᱤᱛᱨᱚ, ᱞᱟᱭᱤᱵᱷ ᱵᱷᱤᱰᱤᱭᱳ ᱦᱚᱸᱞᱮ ᱟᱲᱟᱜᱟ᱾ ᱟᱨ ᱱᱤᱛᱚᱜ ᱦᱚᱸ ᱱᱮᱴᱣᱟᱨᱠ ᱯᱨᱚᱵᱞᱮᱢ ᱠᱷᱟᱹᱛᱤᱨ ᱞᱟᱭᱤᱵᱷ ᱵᱷᱤᱰᱤᱭᱳ ᱵᱟᱝ ᱜᱟᱱᱚᱜ ᱠᱟᱱᱟ᱾ ᱢᱟ ᱛᱚᱵᱮ᱾